ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱡᱚᱛᱚ ᱦᱚᱲ ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱮᱠᱫᱚᱢ ᱟᱹᱰᱤ ᱱᱟᱯᱟᱭ ᱢᱤᱱᱟᱹᱧᱟ᱾ ᱛᱚ ᱡᱟᱠ ᱜᱮ, ᱛᱮᱦᱮᱧ ᱫᱚ 22 ᱛᱟᱹᱨᱤᱠᱷ ᱟᱨ ᱢᱟᱲᱟᱝᱟᱜ ᱵᱷᱞᱚᱜ ᱨᱮᱯᱮ ᱧᱮᱞ ᱟᱠᱟᱫᱟ ᱡᱮ ᱟᱞᱮ ᱫᱚ ᱰᱤᱥᱴᱨᱤᱠᱴ ᱞᱮᱵᱮᱞ ᱠᱷᱚᱱᱟᱜ ᱯᱷᱟᱨᱥᱴ ᱠᱟᱛᱮ ᱦᱟᱸᱜ ᱥᱴᱮᱴ ᱞᱮᱵᱮᱞ ᱨᱮ ᱜᱟᱭᱟᱱ ᱦᱩᱭᱩᱜ ᱛᱟᱞᱮᱭᱟ, ᱢᱚᱛᱞᱚᱵ ᱮᱠᱟᱝᱠᱚ ᱱᱟᱴᱚᱠ ᱟᱨᱠᱤ᱾ ᱛᱚ ᱚᱸᱰᱮ ᱜᱮ ᱛᱮᱦᱮᱧ 22 ᱛᱟᱹᱨᱤᱠᱷ ᱛᱮᱦᱮᱧ ᱞᱮ ᱪᱟᱞᱟᱜ ᱟᱞᱮ᱾ ᱟᱞᱮ ᱚᱸᱰᱮ ᱨᱤᱯᱳᱨᱴᱤᱝ ᱴᱟᱭᱤᱢ ᱠᱟᱱ ᱛᱟᱞᱮᱭᱟ 3ᱴᱟ ᱟᱨ ᱱᱤᱛᱚᱜ ᱵᱟᱡᱟᱜ ᱠᱟᱱᱟ 10:30 ᱞᱮᱠᱟ᱾ ᱛᱚ 11ᱴᱟ ᱛᱮ ᱩᱰᱩᱠᱚᱜ ᱞᱮ ᱞᱟᱹᱭ ᱮᱫᱟ ᱟᱨ ᱦᱚᱛᱮ ᱠᱚᱛᱮ ᱦᱟᱸᱜ 12ᱴᱟ ᱫᱚ ᱵᱟᱡᱟᱜ ᱜᱮᱭᱟ ᱦᱟᱸᱜ, ᱟᱨᱚ ᱥᱟᱸᱜᱮ ᱦᱚᱲ ᱛᱚ᱾ ᱛᱚ ᱡᱟᱠ ᱜᱮ, ᱟᱨ ᱚᱱᱟ ᱫᱚ ᱦᱩᱭᱩᱜ ᱠᱟᱱᱟ ᱛᱮᱦᱮᱧ ᱫᱚ ᱦᱟᱸᱜ ᱯᱩᱨᱵᱚ ᱵᱚᱨᱫᱷᱚᱢᱟᱱ ᱨᱮ ᱦᱩᱭᱩᱜᱼᱟ᱾ ᱟᱨ ᱟᱜᱮᱨ ᱵᱟᱨ, ᱢᱟᱱᱮ ᱟᱜᱮᱨ ᱵᱚᱪᱷᱚᱨ 2024 ᱨᱮ ᱡᱟᱦᱟᱸ ᱦᱩᱭ ᱞᱮᱱᱟ, ᱚᱱᱟ ᱫᱚ ᱦᱩᱭ ᱞᱮᱱ ᱛᱟᱞᱮᱭᱟ ᱵᱤᱥᱱᱩᱯᱩᱨ ᱨᱮ᱾ ᱚᱸᱰᱮ ᱠᱷᱚᱱᱟᱜ ᱢᱟ ᱵᱟᱲᱟᱭ ᱜᱮᱭᱟ ᱯᱮ ᱡᱮ ᱥᱴᱮᱴ ᱞᱮᱵᱮᱞ ᱨᱮᱦᱚᱸ ᱯᱷᱟᱨᱥᱴ ᱠᱟᱛᱮ ᱞᱮ ᱦᱮᱡ ᱞᱮᱱᱟᱞᱮ᱾ ᱱᱤᱭᱟᱹ ᱵᱟᱨ ᱫᱚ ᱪᱮᱫ ᱦᱩᱭᱩᱜᱼᱟ ᱵᱟᱹᱧ ᱵᱟᱲᱟᱭᱟ, ᱠᱟᱨᱚᱱ ᱯᱨᱚᱪᱩᱨᱤᱧ ᱵᱚᱛᱚᱨᱚᱜ ᱠᱟᱱᱟ᱾ ᱮᱛᱟᱭ ᱱᱤᱭᱟᱹ ᱵᱟᱨ ᱫᱚ ᱤᱧ ᱜᱮ ᱟᱹᱰᱤ ᱡᱳᱨ ᱤᱭᱟᱹ ᱜᱤᱧ ᱟᱹᱭᱠᱟᱹᱣ ᱮᱫᱟ, ᱢᱟᱱᱮ ᱪᱮᱫ ᱠᱟ ᱪᱚᱧ ᱟᱹᱭᱠᱟᱹᱣ ᱮᱫᱟ᱾ ᱛᱚ ᱪᱟᱞᱟᱜ ᱦᱩᱭᱩᱜᱼᱟ, ᱥᱟᱹᱛ ᱥᱟᱯᱲᱟᱣ ᱦᱩᱭ ᱠᱟᱱᱟ, ᱡᱚᱢ ᱧᱩ ᱦᱚᱸ ᱦᱩᱭ ᱠᱟᱱᱟ᱾ ᱛᱮᱦᱮᱧ ᱫᱚ ᱡᱟᱦᱟᱸ ᱛᱤᱱᱟᱹᱜ ᱤᱥᱤᱱ ᱵᱟᱥᱟᱝ ᱨᱮᱱᱟᱜ, ᱩᱭ ᱛᱟᱭᱚᱢ ᱫᱷᱟᱨᱮ ᱫᱩᱲᱩᱵ ᱟᱠᱟᱱᱟᱭ ᱵᱩᱱᱩ, ᱱᱩᱭ ᱜᱮ ᱤᱥᱤᱱ ᱵᱟᱥᱟᱝ ᱠᱟᱫᱟᱭ᱾ ᱤᱧ ᱫᱚ ᱵᱮᱨᱮᱫ ᱠᱟᱛᱮ ᱜᱮ ᱠᱷᱟᱹᱞᱤᱧ ᱥᱟᱹᱛ ᱵᱟᱲᱟᱜ ᱠᱟᱱ ᱛᱟᱦᱮᱸᱜ ᱤᱧ, ᱛᱩᱯᱩ ᱠᱟᱹᱱᱟᱹᱧ, ᱡᱚᱛᱚ ᱠᱤᱪᱷᱩ ᱜᱮ ᱦᱩᱭ ᱠᱟᱱ ᱛᱤᱧᱟᱹ, ᱯᱨᱟᱭ ᱡᱤᱱᱤᱥ ᱠᱚ ᱜᱩᱴᱭᱟᱹᱣ ᱦᱩᱭ ᱠᱟᱱ ᱛᱤᱧᱟᱹ᱾ ᱱᱤᱛᱚᱜ ᱥᱩᱫᱷᱩ ᱥᱟᱹᱛ ᱥᱟᱯᱲᱟᱣ ᱠᱟᱛᱮ ᱟᱫᱚ ᱩᱰᱩᱠ ᱞᱮᱱᱠᱷᱟᱱ, ᱢᱚᱛᱞᱚᱵ ᱰᱨᱮᱥ ᱠᱚ ᱪᱮᱧᱡᱽ ᱵᱟᱲᱟ ᱠᱟᱛᱮ ᱠᱟᱹᱴᱤᱡ ᱦᱮᱭᱟᱨ ᱥᱴᱟᱭᱤᱞ ᱠᱚ ᱵᱟᱜᱟᱣ ᱵᱟᱲᱟ ᱠᱟᱛᱮ ᱩᱰᱩᱠ ᱞᱮᱱᱠᱷᱟᱱ ᱜᱮ᱾ ᱛᱚ ᱡᱟᱠ ᱜᱮ, ᱪᱚᱞᱚ ᱟᱯᱮ ᱦᱚᱸ ᱧᱮᱞ ᱠᱟᱛᱮ ᱛᱟᱦᱮᱱ ᱯᱮ ᱪᱮᱫ ᱠᱚᱞᱮ ᱪᱤᱠᱟᱹᱭᱫᱟ ᱵᱟᱞᱮ ᱪᱤᱠᱟᱹᱭᱫᱟᱞᱮ᱾ ᱟᱨ ᱪᱮᱫ ᱤᱧ ᱞᱟᱹᱭᱟ ᱛᱟᱦᱚᱞᱮ, ᱪᱚᱞᱚ᱾ ᱱᱚᱜᱼᱚᱭ ᱛᱤᱧ ᱤᱧᱟᱹᱜ ᱵᱮᱜᱽ ᱟᱨ ᱱᱩᱭ ᱛᱚᱨᱟ ᱤᱧ, ᱟᱨ ᱱᱚᱜᱼᱚᱭ ᱛᱤᱧ ᱱᱮᱞ ᱯᱟᱞᱤᱥ ᱛᱚ ᱵᱷᱟᱵᱤ ᱫᱤ ᱞᱟᱜᱟᱣ ᱤᱱᱟᱹ ᱛᱮ ᱤᱧᱟᱹᱜ ᱨᱟᱢᱟ ᱨᱮᱱᱟᱜ ᱡᱟ ᱪᱷᱤᱨᱤ ᱠᱟᱹᱴᱤᱡ ᱠᱟᱹᱴᱤᱡ ᱨᱟᱢᱟ ᱛᱤᱧ, ᱱᱮᱞ ᱯᱟᱞᱤᱥ ᱞᱟᱜᱟᱣ ᱛᱮᱦᱚᱸ ᱵᱷᱟᱜᱮ ᱵᱟᱭ ᱧᱮᱞᱚᱜ᱾ ᱛᱚ ᱡᱟᱠ ᱜᱮ ᱪᱚᱞᱚ, ᱮᱜᱳ ᱯᱩᱨᱟᱹ ᱢᱮᱜᱷᱞᱟ ᱠᱟᱫᱟ, ᱫᱟᱜ ᱡᱚᱨᱚ ᱦᱚᱪᱚ ᱪᱮᱫ ᱪᱚᱝ᱾ ᱛᱚ ᱪᱚᱞᱚ, ᱚᱰᱚᱠ ᱟᱠᱟᱱᱟᱹᱧ ᱟᱨ ᱱᱚᱜᱼᱚᱭ ᱚᱱᱠᱟᱧ ᱥᱟᱵ ᱵᱟᱲᱟ ᱠᱟᱫᱟ ᱡᱚᱛᱚ ᱡᱷᱚᱞᱟ ᱠᱚ᱾ ᱟᱨ ᱯᱩᱨᱟᱹ ᱢᱮᱜᱷᱞᱟ ᱠᱟᱫᱟ ᱱᱚᱛᱮ, ᱵᱟᱲᱟᱭ ᱯᱮ, ᱢᱟᱱᱮ ᱮᱠᱴᱩ ᱥᱤᱛᱩᱝ ᱵᱟᱭ ᱥᱤᱛᱩᱝ ᱠᱟᱫᱟ᱾ ᱥᱮᱛᱟᱜ ᱵᱮᱲᱟ ᱠᱟᱹᱴᱤᱡ ᱮ ᱥᱤᱛᱩᱝ ᱞᱮᱫᱟ, ᱠᱤᱱᱛᱩ ᱱᱤᱛᱚᱜ ᱟᱨᱦᱚᱸ ᱥᱮᱭ ᱠᱮ ᱥᱮᱭ ᱢᱮᱜᱷᱞᱟ ᱠᱟᱫᱟ᱾ ᱛᱚ ᱡᱟᱠ ᱜᱮ, ᱪᱟᱞᱟᱣ ᱞᱮᱱ ᱜᱮ, ᱮᱠᱞᱟ ᱜᱤᱧ ᱪᱟᱞᱟᱜ ᱠᱟᱱᱟ᱾ ᱟᱨ ᱩᱱᱠᱩ ᱨᱟᱥᱛᱟ ᱨᱮ ᱥᱮᱛᱟ ᱠᱚ ᱢᱮᱱᱟᱜ ᱠᱚᱣᱟ᱾ ᱥᱚᱛᱛᱤ ᱠᱟᱛᱷᱟ ᱞᱟᱹᱭ ᱛᱮᱫᱚ ᱤᱧ ᱫᱚ ᱥᱮᱛᱟ ᱦᱚᱸ ᱯᱩᱥᱤ ᱫᱚ ᱫᱚᱢᱮᱧ ᱵᱚᱛᱚᱨ ᱟᱠᱚᱣᱟ, ᱵᱟᱹᱧ ᱵᱟᱲᱟᱭᱟ ᱪᱮᱫᱟᱜ᱾ ᱥᱮᱛᱟ ᱦᱚᱸ ᱫᱚᱢᱮᱧ ᱵᱚᱛᱚᱨ ᱟᱠᱚᱣᱟ, ᱯᱩᱥᱤ ᱦᱚᱸ ᱫᱚᱢᱮᱧ ᱵᱚᱛᱚᱨ ᱟᱠᱚᱣᱟ᱾ ᱛᱚ ᱡᱟᱠ ᱜᱮ, ᱪᱚᱞᱚ, ᱧᱮᱞ ᱤᱫᱤ ᱦᱩᱭ ᱞᱮᱱ ᱜᱮ᱾ ᱦᱮᱸ, ᱠᱩᱛᱩ᱾ ᱥᱮᱴᱮᱨ ᱮᱱᱟᱹᱧ ᱵᱟᱥ ᱨᱮ, ᱟᱨ ᱵᱟᱹᱧ ᱵᱟᱲᱟᱭᱟ ᱤᱧᱟᱹᱜ ᱢᱮᱫᱦᱟ ᱪᱮᱫᱠᱟ ᱧᱮᱞᱚᱜ ᱠᱟᱱ ᱛᱤᱧᱟᱹ, ᱧᱩᱛ ᱜᱮ ᱯᱟᱪᱮᱫ᱾ ᱟᱨ ᱱᱚᱜᱼᱚᱭ ᱛᱟᱦᱞᱮ ᱟᱞᱮᱭᱟᱜ ᱵᱟᱥ ᱦᱚᱯᱚᱱ ᱜᱮᱛᱟᱞᱮᱭᱟ, ᱢᱟᱱᱮ ᱢᱟᱨᱟᱝ ᱜᱮᱛᱟᱞᱮᱭᱟ, ᱠᱤᱱᱛᱩ ᱟᱹᱰᱤ ᱢᱚᱡᱽ, ᱫᱟᱢᱤ ᱵᱟᱥ ᱫᱚ ᱵᱟᱝ ᱠᱟᱱᱟ᱾ ᱟᱨ ᱱᱚᱜᱼᱚᱭ ᱢᱤᱫᱴᱮᱡ ᱵᱩᱱᱩ, ᱟᱨ ᱱᱚᱜᱼᱚᱭ ᱛᱤᱧ ᱤᱧ ᱨᱮᱱ ᱢᱤᱫᱴᱮᱱ ᱜᱟᱛᱮ ᱠᱩᱲᱤ᱾ ᱟᱨ ᱵᱟᱹᱠᱤ ᱠᱚᱫᱚ ᱵᱟᱭᱨᱮ ᱨᱮ ᱢᱮᱱᱟᱜ ᱠᱚᱣᱟ, ᱪᱚᱞᱚ ᱩᱫᱩᱜ ᱟᱯᱮ ᱠᱟᱹᱱᱟᱹᱧ᱾ ᱩᱱᱠᱩ ᱛᱟᱞᱮ ᱢᱮᱨᱚᱢ, ᱱᱩᱠᱩ ᱞᱮ ᱤᱫᱤ ᱛᱚᱨᱟ ᱠᱚᱣᱟ᱾ ᱱᱩᱠᱩ ᱢᱮᱨᱚᱢ, ᱦᱟᱹᱱᱤ ᱦᱟᱸᱰᱮ ᱢᱤᱫᱴᱮᱡ ᱜᱟᱹᱰᱤ ᱞᱟᱛᱟᱨ ᱨᱮ ᱵᱚᱞᱚ ᱟᱠᱟᱱᱟ ᱢᱤᱫᱴᱮᱡ ᱢᱮᱨᱚᱢ᱾ ᱟᱨ ᱩᱱᱠᱤᱱ ᱛᱚᱨᱟ ᱵᱟᱨᱭᱟ ᱢᱮᱨᱚᱢ ᱛᱟᱞᱮ, ᱚᱸᱰᱮ ᱛᱟᱞᱮ ᱚᱲᱟᱜ, ᱚᱱᱮ ᱚᱱᱟᱛᱮ ᱚᱲᱟᱜ ᱡᱩᱛᱩᱜ ᱛᱟᱞᱮᱭᱟ ᱦᱟᱸᱜ᱾ ᱫᱮᱱ ᱦᱟᱸᱰᱮ ᱢᱮᱱᱟᱭᱟ ᱤᱧ ᱨᱮᱱ ᱦᱟᱱᱦᱟᱨ ᱟᱭᱳ, ᱦᱚᱧᱦᱟᱨ ᱵᱟᱵᱟ ᱥᱟᱞᱟᱜ ᱡᱟᱹᱱᱤᱡ ᱜᱚᱞᱯᱷᱚᱭᱮᱫᱟ ᱯᱷᱳᱱ ᱛᱮ, ᱡᱟᱠ ᱜᱮ᱾ ᱟᱨ ᱚᱸᱰᱮ ᱢᱤᱫᱴᱮᱡ ᱵᱩᱱᱩ ᱢᱮᱱᱟᱭᱟ, ᱟᱨ ᱯᱟᱨᱥᱤᱞᱟ ᱵᱩᱱᱩ᱾ ᱟᱨ ᱪᱮᱫ ᱠᱚ ᱞᱟᱹᱭᱟ, ᱦᱚᱸᱜᱼᱚᱭ ᱛᱟᱞᱮ ᱵᱟᱥ ᱚᱢᱤᱛ᱾ ᱟᱨ ᱦᱟᱹᱱᱤ ᱛᱚᱨᱟ ᱟᱞᱮ ᱨᱮᱱ ᱢᱤᱫᱴᱮᱱ ᱟᱥᱟᱢᱤ ᱵᱮᱪᱟᱨᱟ, ᱫᱚᱢᱮ ᱠᱚ ᱫᱟᱞᱮᱭᱟᱠᱚ᱾ আমি জানি না। ᱦᱮᱸ, ᱦᱮᱸ᱾ ᱜᱟᱹᱰᱤ ᱚᱠᱚᱭ ᱴᱷᱮᱱ ᱛᱟᱦᱮᱸ ᱠᱟᱱᱟ? ᱚᱠᱟᱴᱟᱜ, ᱪᱮᱫ ᱜᱟᱹᱰᱤ? ᱱᱚᱣᱟᱴᱟᱜ ᱜᱟᱹᱰᱤ᱾ ᱚᱠᱚᱭ ᱴᱷᱮᱱ ᱛᱟᱦᱮᱸ ᱠᱟᱱᱟ? ᱚᱠᱟ ᱴᱷᱮᱱ ᱛᱟᱦᱮᱸ ᱠᱟᱱᱟ? ᱚᱠᱟ ᱴᱷᱮᱱ ᱛᱟᱦᱮᱸ ᱠᱟᱱᱟ? ᱴᱷᱤᱠᱟᱹᱫᱟᱨ ᱪᱚᱠ ᱥᱮ ᱚᱠᱟ ᱴᱷᱮᱱ, ᱚᱱᱟ ᱴᱷᱮᱱ ᱤᱫᱤ ᱠᱚ᱾ ᱱᱤᱛᱚᱜ? ᱱᱚᱣᱟ ᱡᱤᱱᱤᱥ ᱠᱚᱫᱚ, ᱱᱚᱣᱟ ᱠᱚᱫᱚ ᱚᱠᱚᱭ ᱠᱚᱣᱟᱜ ᱠᱟᱱᱟ? ᱮᱭ, ᱪᱮᱫ ᱯᱨᱚᱵᱞᱮᱢ? ᱦᱮᱸ? What's your problem, baby? ᱳᱭ, ᱟᱢ ᱧᱮᱞᱛᱮ ᱵᱚᱛᱚᱨᱚᱜ ᱠᱟᱱᱟᱭ, ᱵᱩᱡᱽ ᱫᱟᱢ ᱛᱚ? ᱱᱚᱜᱼᱚᱭ ᱛᱟᱦᱞᱮ ᱟᱞᱮᱭᱟᱜ ᱵᱟᱥ᱾ ᱪᱤᱠᱟᱹᱭᱮᱱᱟ? ᱪᱚᱞᱚ᱾ ᱩᱱᱤ ᱚᱸᱰᱮ ᱢᱤᱫ ᱦᱚᱲ ᱢᱮᱱᱟᱭᱟ᱾ ᱟᱪᱪᱷᱟ, ᱥᱤᱫᱷᱟᱹ ᱟᱞᱮ ᱜᱟᱹᱰᱤ ᱟᱹᱣᱨᱤ ᱞᱮ ᱞᱟᱲᱟᱣ ᱫᱟᱲᱮᱭᱟᱜᱼᱟ ᱞᱮ᱾ ᱟᱨ ᱤᱧ ᱫᱚ ᱮᱛᱚ ᱩᱥᱩᱞ ᱜᱮᱭᱟ ᱥᱮ, ᱟᱸᱜᱟ ᱛᱮ ᱛᱩᱞᱟᱹᱣ ᱞᱟᱜᱟᱣᱤᱧ ᱠᱟᱱᱟ᱾ ᱱᱚᱝᱠᱟ ᱠᱟᱛᱮ ᱫᱚ ᱤᱧᱤᱧ ᱛᱩᱞᱟᱹᱣ ᱞᱮᱠᱷᱟᱱ ᱵᱚᱦᱚᱜ ᱤᱧ ᱜᱮᱫ ᱛᱟᱭᱟ᱾ ᱤᱥ᱾ ᱟᱨ ᱟᱹᱰᱤ ᱪᱮᱦᱨᱟ ᱜᱟᱹᱰᱤ ᱛᱟᱞᱮ, ᱢᱚᱡᱽ ᱜᱮ᱾ ᱟᱫᱚ ᱱᱤᱭᱟᱹ ᱢᱤᱫ ᱫᱷᱟᱣ ᱡᱟᱹᱱᱤᱡ ᱪᱟᱞᱟᱣ ᱞᱮᱱᱟ ᱞᱮ ᱥᱮ? ᱦᱟᱱᱮ ᱯᱳᱭᱞᱳ ᱥᱮᱫᱟᱭ ᱨᱮ ᱥᱮ? ᱴᱷᱤᱠ᱾ ᱦᱮᱸ, ᱟᱨ ᱦᱚᱸ ᱱᱤᱛᱚᱜ ᱢᱟ ᱞᱟᱹᱭ ᱢᱮ᱾ ᱪᱮᱫ ᱞᱟᱹᱭᱟ? ᱮᱠᱥᱟᱭᱴᱮᱰ? ᱮᱠᱥᱟᱭᱴᱮᱰ, ᱟᱢᱟᱜ ᱚᱵᱷᱤᱱᱚᱭ ᱧᱮᱞ ᱦᱩᱭᱩᱜᱼᱟ, ᱮᱠᱥᱟᱭᱴᱮᱰ᱾ Oh my God. ᱞᱟᱡᱟᱣ ᱜᱤᱧ ᱟᱹᱭᱠᱟᱹᱣ ᱮᱫᱟ᱾ ᱟᱫᱚ ᱪᱮᱫ ᱦᱚᱸ ᱵᱟᱢ ᱨᱚᱲᱟ ᱥᱮ ᱪᱮᱫ? ᱪᱮᱫ ᱦᱚᱸ ᱵᱟᱭ ᱨᱚᱲᱟ᱾ ᱤᱭᱟᱹ ᱨᱮᱱᱟᱜ ᱞᱟᱸᱫᱟᱭᱮᱫᱟᱭ ᱱᱚᱣᱟ ᱫᱚ, ᱢᱟᱱᱮ, ᱪᱮᱫ ᱤᱧ ᱞᱟᱹᱭᱟ, ᱢᱟᱱᱮ, ᱢᱚᱱ ᱠᱷᱩᱞᱮ ᱫᱚ ᱵᱟᱭ ᱞᱟᱸᱫᱟᱭᱮᱫᱟ, ᱮᱠᱴᱩ ᱠᱚᱱᱴᱨᱳᱞ ᱠᱟᱛᱮ ᱞᱟᱸᱫᱟᱭᱮᱫᱟ, ᱡᱟᱛᱮ ᱠᱟᱹᱴᱤᱡ ᱢᱮᱫᱦᱟ ᱛᱮ ᱢᱚᱡᱽ ᱧᱚᱜ ᱧᱮᱞᱚᱜ ᱛᱟᱭ᱾ ᱠᱮᱢᱮᱨᱟ ᱨᱮ ᱛᱤᱱ ᱥᱚᱢᱚᱭ ᱦᱮᱡ ᱟᱠᱟᱱᱟ ᱛᱚ, ᱟᱨ ᱠᱮᱢᱮᱨᱟ ᱨᱮᱢ ᱟᱹᱜᱩ ᱠᱮᱫᱤᱧᱟ ᱦᱚᱴᱟᱛ, ᱟᱫᱚ ᱚᱱᱟᱛᱮ ᱞᱟᱸᱫᱟ ᱦᱮᱡ ᱵᱟᱲᱟ ᱟᱠᱟᱱᱟ, ᱦᱮᱡ ᱵᱟᱲᱟ ᱟᱠᱟᱱᱟ, ᱚᱱᱮ ᱚᱱᱠᱟ᱾ ᱟᱨ ᱚᱱᱟ ᱫᱷᱟᱨᱮ ᱢᱤᱫᱴᱟᱝ ᱚᱱᱠᱟ ᱫᱟᱫᱟ ᱛᱟᱠᱚ ᱠᱚ ᱛᱤᱸᱜᱩ ᱠᱟᱱᱟ ᱠᱚ, ᱱᱩᱭ ᱫᱚ ᱡᱟᱹᱱᱤᱡ ᱟᱞᱮ ᱨᱮᱱ ᱰᱨᱟᱭᱵᱷᱟᱨ ᱛᱟᱠᱚ ᱠᱟᱱᱟᱭ᱾ ᱟᱨ ᱵᱟᱹᱠᱤ ᱠᱚᱫᱚ ᱦᱟᱱᱮ ᱜᱟᱹᱰᱤ ᱥᱮᱫ ᱨᱮ ᱢᱮᱱᱟᱜ ᱠᱚᱣᱟ, ᱪᱮᱛᱟᱱ ᱠᱚᱨᱮ ᱠᱚ ᱫᱮᱡ ᱵᱟᱲᱟ ᱟᱠᱟᱱᱟ ᱠᱚ᱾ ᱪᱷᱟᱫᱽ ᱥᱮᱫ ᱩᱫᱩᱜ ᱢᱮ ᱠᱟᱹᱴᱤᱡ, ᱪᱷᱟᱫᱽ ᱥᱮᱫ᱾ ᱩᱱᱤ ᱛᱚ ᱢᱤᱫ ᱦᱚᱲᱮ ᱫᱮᱡ ᱟᱠᱟᱱᱟ, ᱟᱫᱚ ᱯᱩᱨᱟᱹ ᱪᱮᱛᱟᱱ ᱨᱮ᱾ ᱪᱤᱠᱟᱹ ᱠᱟᱱᱟ ᱚᱸᱰᱮ ᱫᱚ? ᱦᱮᱸ? ᱟᱨᱚ ᱛᱟᱯᱟᱢ ᱠᱟᱱᱟᱢ ᱡᱟᱹᱱᱤᱡ ᱠᱷᱟᱱ ᱫᱚ᱾ ᱟᱹᱰᱤ ᱵᱚᱭᱮᱥ ᱜᱤᱧ ᱧᱮᱞ ᱠᱟᱜ ᱢᱮᱭᱟ ᱫᱚ, ᱫᱷᱩᱨ᱾ ᱪᱮᱫ ᱮᱢ ᱦᱤᱲᱤᱧ ᱛᱚᱨᱟ ᱠᱟᱫᱟ? ᱟᱨ ᱢᱤᱫᱴᱟᱝ ᱫᱟᱫᱟ ᱫᱚ ᱵᱟᱢ ᱟᱹᱜᱩ ᱞᱮᱫᱮ ᱫᱚ? ᱩᱱᱤ ᱚᱲᱟᱜ ᱮ ᱪᱟᱞᱟᱣ ᱮᱱᱟ᱾ ᱤᱧ ᱫᱩᱧ ᱢᱮᱱᱟ, ᱩᱱᱤ ᱪᱟᱞᱟᱣ ᱮᱱᱟ, ᱤᱧ ᱫᱩᱧ ᱦᱚᱡᱚ ᱵᱚᱡᱚ ᱠᱮᱫᱮᱭᱟ ᱥᱮ ᱩᱱᱤ᱾ Very bad. ᱪᱚᱞᱚ, ᱜᱟᱹᱰᱤ ᱫᱚ ᱞᱟᱲᱟᱣ ᱠᱟᱱᱟ, ᱱᱤᱛᱚᱜ ᱫᱚ ᱟᱫᱚᱞᱮ ᱪᱟᱞᱟᱜ ᱠᱟᱱᱟᱞᱮ᱾ ᱟᱨ ᱟᱹᱠᱤᱱ ᱠᱚᱭᱚᱜ ᱠᱤᱱ ᱯᱮ, ᱛᱮᱦᱮᱧ ᱫᱚ ᱢᱟᱱᱚᱛᱟᱱ ᱛᱟᱹᱠᱤᱱ᱾ ᱢᱟ ᱠᱟᱹᱴᱤᱡ᱾ ᱜᱩᱰ, ᱜᱩᱰ, ᱜᱩᱰ᱾ ᱟᱨ ᱦᱟᱹᱱᱠᱩ ᱠᱚᱨ ᱢᱮᱱᱟᱜ ᱠᱚᱣᱟ, ᱟᱫᱚ ᱡᱚᱛᱚ ᱠᱟᱹᱴᱤᱡ, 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 ᱠᱟᱹᱴᱤᱡ᱾ ᱛᱷᱚᱲᱟ ᱞᱮ ᱟᱬᱜᱚ ᱞᱮᱱᱟᱞᱮ, ᱟᱨ ᱟᱬᱜᱚ ᱢᱚᱛᱞᱚᱵ ᱢᱟᱱᱮ ᱮᱱᱟᱱ ᱠᱷᱚᱱᱟᱜ ᱜᱟᱹᱰᱤ ᱨᱮᱞᱮ ᱫᱩᱲᱩᱵ ᱠᱟᱱᱟ ᱛᱚ᱾ ᱚᱠᱚᱭ ᱠᱟᱱᱟᱭ? ᱵᱟᱹᱧ ᱵᱩᱡᱷᱟᱹᱣᱟ, ᱚᱠᱚᱭ ᱠᱟᱱᱟᱭ? ᱟᱹᱰᱤ ᱠᱷᱚᱱᱟᱜ ᱜᱟᱹᱰᱤ ᱨᱮᱞᱮ ᱫᱩᱲᱩᱵ ᱠᱟᱱ ᱛᱟᱦᱮᱸᱫ, ᱟᱫᱚ ᱠᱟᱹᱴᱤᱡ ᱴᱟᱭᱟᱨᱰ ᱜᱮᱞᱮ ᱟᱹᱭᱠᱟᱹᱣᱮᱫ ᱛᱟᱦᱮᱸᱫ, ᱛᱚ ᱚᱱᱟ ᱦᱚᱛᱮᱡ ᱛᱮ ᱠᱟᱹᱴᱤᱡ ᱞᱮ ᱟᱬᱜᱚ ᱞᱮᱱᱟᱞᱮ᱾ ᱟᱨ ᱳᱭ ᱟᱞᱮᱨᱮᱱ ᱢᱚᱱᱛᱨᱤ᱾ ᱢᱟ, ᱩᱠᱩᱨᱮᱢ ᱞᱟᱹᱭ ᱠᱮᱫ ᱫᱚᱢ ᱦᱟᱭ ᱤᱧ ᱦᱟᱸᱜ ᱢᱚᱡᱽ ᱧᱚᱜ᱾ ᱞᱚᱡᱽᱡᱟᱨ ᱵᱤᱥᱚᱭ᱾ ᱟᱨ ᱚᱱᱮ ᱚᱱᱛᱮ ᱨᱮ ᱢᱤᱫᱴᱟᱝ ᱫᱚᱠᱟᱱ ᱢᱮᱱᱟᱜᱼᱟ, ᱛᱚ ᱚᱸᱰᱮ ᱠᱩᱲᱠᱩᱲᱮ ᱞᱮ ᱡᱚᱢᱟ ᱦᱟᱸᱜ, ᱚᱢᱤᱛᱟᱭ ᱠᱤᱨᱤᱧ ᱟᱞᱮᱭᱟ᱾ ᱚᱢᱤ? ᱦᱮᱸ ᱛᱚ? ᱟᱞᱮ ᱥᱮ ᱡᱟᱹᱱᱤᱡ ᱚᱱᱮ ᱚᱱᱟ ᱡᱚᱢ ᱥᱟᱱᱟᱭᱮᱫ ᱞᱮᱭᱟ᱾ ᱟᱪᱪᱷᱟ, ᱦᱟᱸᱰᱮ ᱵᱟᱯᱮ ᱡᱚᱢ ᱫᱟᱲᱮᱭᱟᱜᱼᱟ᱾ ᱡᱟᱹᱱᱤᱡ ᱠᱷᱟᱱ ᱱᱤᱛᱚᱜ ᱡᱚᱢ ᱥᱟᱱᱟᱭᱮᱫ ᱞᱮᱭᱟ, ᱥᱚᱛᱛᱤ ᱥᱚᱛᱛᱤ ᱜᱮ᱾ ᱟᱞᱮ ᱵᱟᱡᱟᱨ ᱨᱮ ᱠᱤᱨᱤᱧ ᱯᱮᱭᱟ, ᱱᱚᱰᱮᱱᱟᱜ ᱫᱚ ᱵᱟᱝ᱾ ᱟᱞᱮ ᱵᱟᱡᱟᱨ ᱪᱚᱞᱚ᱾ ᱟᱞᱮ ᱵᱟᱡᱟᱨ ᱨᱮᱧ ᱠᱤᱨᱤᱧ ᱯᱮᱭᱟ ᱡᱚᱵᱮ ᱞᱟᱰᱩ᱾ ᱪᱚ ᱥᱮ᱾ ᱵᱚᱨᱫᱷᱚᱢᱟᱱ ᱨᱮ ᱡᱚᱵᱮ ᱞᱟᱰᱩ᱾ ᱪᱚᱞᱚ᱾ ᱚᱸᱰᱮ ᱵᱤᱠᱠᱷᱟᱛ ᱛᱚ᱾ ᱤᱧ ᱫᱚ ᱦᱮᱲᱮᱢ ᱡᱤᱱᱤᱥ ᱵᱟᱹᱧ ᱠᱩᱥᱤᱭᱟᱜᱼᱟ᱾ ᱚᱱᱟ ᱫᱚ ᱟᱞᱮ ᱵᱤᱱᱟᱹ ᱦᱮᱲᱮᱢᱟᱜ ᱧᱟᱢᱚᱜ ᱜᱮᱭᱟ᱾ ᱪᱮᱫ, ᱱᱤᱢ ᱯᱮ ᱢᱮᱥᱟ ᱥᱮ ᱪᱮᱫ ᱟᱯᱮ ᱚᱱᱛᱮᱱᱟᱜ ᱢᱤᱦᱤᱫᱟᱱᱟ ᱨᱮᱫᱚ? ᱚᱢᱤᱛᱟᱭ ᱦᱟᱛᱟᱣᱤᱧ ᱠᱟᱱᱟ᱾ ᱦᱟᱛᱟᱣᱤᱧ ᱠᱟᱱᱟᱢ ᱥᱮ? ᱮᱭ, ᱦᱟᱛᱟᱣᱤᱧ ᱠᱟᱱᱟᱢ ᱥᱮ? ᱦᱮᱸ, ᱵᱮᱥᱤ ᱛᱚ ᱦᱟᱛᱚᱢ ᱠᱟᱱᱟᱭ᱾ ᱤᱧ ᱫᱚ ᱵᱟᱝ, ᱤᱧ ᱦᱚᱧ ᱡᱚᱢᱟ᱾ ᱦᱮᱸ, ᱫᱮᱱ ᱤᱢᱟᱹᱧ ᱢᱮ᱾ ᱦᱮᱸ? ᱵᱟᱨᱭᱟ᱾ ᱪᱚᱞᱚ, ᱟᱫᱚ ᱵᱟᱹᱭ ᱵᱟᱹᱭ ᱛᱮ ᱜᱟᱹᱰᱤ ᱨᱮ ᱫᱮᱡ ᱠᱟᱛᱮ ᱟᱫᱚ ᱪᱟᱞᱟᱜ ᱦᱩᱭᱩᱜᱼᱟ᱾ ᱪᱮᱫ ᱧᱩᱛ ᱵᱟᱲᱟᱭᱟᱢ ᱫᱟ, ᱧᱩᱛ ᱜᱮᱢ ᱧᱮᱞᱚᱜ ᱠᱟᱱᱟ᱾ ᱤᱧᱟᱹᱜ ᱯᱷᱳᱱ ᱜᱮ ᱚᱱᱟ ᱫᱚ᱾ ᱦᱚᱲ ᱟᱨ ᱛᱤᱱᱟᱹᱜ ᱢᱟᱨᱥᱟᱞᱮᱢ ᱧᱮᱞᱚᱜᱼᱟ᱾ ᱮ ᱵᱷᱟᱭ, ᱥᱮᱴᱮᱨ ᱠᱟᱫᱟᱞᱮ ᱱᱚᱰᱮ᱾ ᱟᱨ ᱟᱹᱰᱤ ᱟᱢᱫᱟ ᱦᱚᱸᱜᱼᱚᱭ ᱜᱟᱹᱰᱤ ᱠᱚ ᱛᱤᱸᱜᱩ ᱟᱠᱟᱱᱟ, ᱟᱹᱰᱤ ᱜᱟᱱ ᱜᱟᱹᱰᱤ ᱢᱮᱱᱟᱜᱼᱟ᱾ ᱱᱚᱣᱟ ᱠᱚ ᱜᱟᱹᱰᱤ ᱢᱚᱫᱽᱫᱷᱮ ᱨᱮ ᱢᱤᱫᱴᱟᱝ ᱦᱚᱸ ᱟᱞᱮᱭᱟᱜ ᱫᱚ ᱵᱟᱹᱱᱩᱜ ᱛᱟᱞᱮᱭᱟ᱾ ᱟᱨ ᱩᱢᱤ ᱛᱟᱠᱚ ᱠᱚ ᱵᱮᱪᱟᱨᱟ ᱟᱹᱜᱩ ᱠᱟᱛᱮ ᱪᱮᱫ ᱞᱮᱠᱟᱞᱤᱧ ᱴᱚᱨᱪᱟᱨᱮ ᱠᱟᱱᱟ᱾ ᱵᱟᱱᱟ ᱦᱚᱲᱟᱜ ᱵᱮᱜᱽ ᱞᱤᱧ ᱥᱟᱵ ᱦᱚᱪᱚ ᱠᱟᱫᱮᱭᱟ᱾ ᱛᱚ ᱡᱟᱜᱮ, ᱮᱜᱳ, ᱟᱞᱮ ᱨᱮᱱ ᱫᱚ ᱚᱠᱟᱭᱮᱱᱟ ᱠᱚ? ᱪᱚ, ᱪᱟᱞᱟᱣ ᱦᱩᱭ ᱞᱮᱱ ᱜᱮ᱾ ᱞᱟᱹᱭᱟ ᱠᱚ ᱡᱮ ᱟᱯᱮ ᱯᱨᱳᱜᱨᱟᱢ ᱦᱩᱭ ᱠᱟᱱᱟ? ᱟᱫᱚᱞᱮ ᱢᱮᱛᱟ ᱠᱚ ᱠᱟᱱᱟ ᱡᱮ ᱵᱟᱝ, ᱵᱟᱝ ᱦᱩᱭ ᱠᱟᱱ ᱛᱟᱞᱮᱭᱟ᱾ ᱟᱫᱚ ᱢᱮᱛᱟ ᱠᱚ ᱠᱟᱱᱟᱞᱮ ᱡᱮ ᱨᱟᱥᱛᱟ ᱵᱟᱞᱮ ᱯᱟᱸᱡᱟ ᱧᱟᱢ ᱮᱫᱟ᱾ ᱟᱫᱚ ᱠᱚ ᱩᱫᱩᱜ ᱟᱫ ᱞᱮᱭᱟ ᱠᱚ ᱡᱮ ᱚᱱᱠᱟ ᱛᱮ ᱪᱟᱞᱟᱜ ᱯᱮ ᱢᱮᱱᱛᱮ᱾ ᱥᱚᱝᱥᱠᱨᱤᱛ ᱛᱮ ᱚᱞ ᱧᱮᱞᱚᱜ ᱠᱟᱱᱟ, ᱚᱱᱮ ᱚᱱᱟ ᱦᱩᱭᱩᱜ ᱠᱟᱱᱟ ᱟᱞᱮᱭᱟᱜ ᱢᱚᱧᱪᱚ᱾ ᱠᱤᱱᱛᱩ ᱚᱠᱟ ᱥᱮᱫ ᱛᱮᱞᱮ ᱵᱚᱞᱚᱱᱟ ᱵᱟᱞᱮ ᱵᱟᱲᱟᱭᱟ᱾ ᱚᱠᱟ ᱥᱮᱫ ᱪᱚᱠᱚ ᱪᱟᱞᱟᱣᱮᱱ ᱛᱟᱞᱮᱭᱟ ᱠᱚ ᱦᱚᱲ ᱠᱚ᱾ ᱚᱸᱰᱮ ᱠᱤᱪᱷᱩ ᱜᱟᱱ ᱠᱚ ᱦᱮᱡ ᱡᱟᱣᱨᱟ ᱟᱠᱟᱱᱟ ᱠᱚ ᱩᱱᱠᱩ᱾ ᱟᱨ ᱱᱚᱜᱼᱚᱭ ᱛᱟᱞᱮ ᱟᱞᱮᱭᱟᱜ, ᱱᱚᱜᱼᱚᱭ ᱦᱟᱱᱮ, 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 ᱦᱟᱱᱮ ᱚᱱᱠᱟ ᱛᱮᱞᱮ ᱵᱚᱞᱚᱱᱟ᱾ ᱦᱮᱸ? ᱤᱭᱮᱥ᱾ ᱱᱚᱜᱼᱚᱭ ᱚᱸᱰᱮ, ᱱᱚᱜᱼᱚᱭ ᱛᱚᱨᱟ ᱟᱞᱮ᱾ ᱱᱚᱜᱼᱚᱭ ᱚᱸᱰᱮ, ᱱᱚᱜᱼᱚᱭ᱾ ᱠᱤᱱᱛᱩ ᱥᱮ ᱦᱟᱱᱮ ᱢᱩᱪᱟᱹᱫ ᱨᱮᱱᱟᱜ ᱤᱭᱟᱹ ᱠᱚ ᱮᱢ ᱞᱮᱠᱷᱟᱱ ᱵᱷᱟᱜᱮ ᱠᱚᱜ ᱠᱮᱭᱟ, ᱪᱷᱚᱵᱤ ᱵᱟᱝ? ᱟᱨ ᱫᱤᱫᱤ, ᱚ, ᱟᱢᱟᱜ, ᱟᱢᱟᱜ᱾ ᱤᱧ ᱫᱚ ᱵᱟᱠᱚ ᱮᱢ ᱠᱟᱫᱤᱧᱟ, ᱟᱫᱚ ᱟᱢ ᱠᱚ ᱮᱢ ᱠᱟᱜ ᱢᱮᱭᱟ᱾ ᱧᱮᱞ ᱫᱟᱢ ᱛᱤᱱᱟᱹᱜ, ᱧᱮᱞ ᱫᱟᱢ ᱫᱟ? ᱥᱮᱞᱤᱵᱨᱤᱴᱤ᱾ ᱵᱩᱡᱽ ᱫᱟᱢ ᱥᱮ? ᱯᱩᱨᱟᱹ ᱫᱚ ᱥᱮᱞᱤᱵᱨᱤᱴᱤ ᱫᱟ᱾ ᱤᱧ ᱥᱮᱞᱯᱷᱤ ᱦᱟᱛᱟᱣᱟ ᱛᱮᱦᱮᱧ ᱫᱚ᱾ ᱠᱤᱪᱷᱩ ᱠᱚᱨᱟᱨ ᱵᱟᱹᱱᱩᱜᱼᱟ᱾ ᱯᱨᱚᱪᱩᱨ ᱱᱤᱛᱚᱜ ᱫᱚ ᱵᱚᱛᱚᱨ ᱟᱹᱭᱠᱟᱹᱜ ᱠᱟᱱᱟ, ᱟᱹᱰᱤ ᱡᱳᱨ ᱵᱚᱛᱚᱨ ᱟᱹᱭᱠᱟᱹᱜ ᱠᱟᱱᱟ᱾ ᱜᱮᱢᱮᱨ᱾ ᱟᱹᱰᱤ ᱡᱟᱹᱥᱛᱤ ᱜᱮ ᱵᱚᱛᱚᱨ ᱟᱹᱭᱠᱟᱹᱜ ᱠᱟᱱᱟ, ᱫᱷᱩᱠ ᱯᱩᱠ, ᱫᱷᱩᱠ ᱯᱩᱠᱚᱜ ᱠᱟᱱᱟ ᱢᱚᱱᱮ ᱠᱚ᱾ ᱪᱮᱫ ᱞᱮᱠᱟ ᱠᱤᱱ ᱦᱤᱡᱩᱜ ᱠᱟᱱᱟ ᱠᱤᱱ ᱵᱟᱹᱭ ᱵᱟᱹᱭ ᱛᱮ᱾ ᱤᱧ ᱵᱩᱡᱮᱫ ᱢᱤᱭᱟᱹᱧ, ᱟᱢ ᱡᱚᱠᱷᱚᱱ ᱤᱧ ᱴᱷᱮᱱ ᱪᱮᱫ ᱮᱢ ᱩᱠᱩᱭᱮᱫᱟ ᱡᱮ ᱤᱭᱟᱹ ᱱᱟᱝᱥᱟᱭ ᱫᱟᱢ ᱡᱮ ᱮᱴᱟᱜ ᱦᱚᱲᱤᱧ ᱠᱚᱭᱚᱜ ᱨᱩᱣᱟᱹᱲᱮᱫ ᱠᱚᱣᱟ? ᱦᱮᱸ, ᱤᱧ ᱵᱩᱡᱽ ᱮᱫᱟ ᱛᱚ ᱟᱢ ᱱᱚᱣᱟ ᱠᱚᱨᱮᱢ ᱫᱟᱱᱟᱝ ᱚᱜ ᱞᱟᱹᱜᱤᱫ᱾ ᱤᱧ ᱪᱤᱠᱟᱹᱛᱤᱧ ᱫᱟᱲᱮᱭᱟᱜᱼᱟ? ᱤᱧ ᱵᱚᱨᱚᱝ ᱱᱚᱝᱠᱟ ᱠᱟᱛᱮᱧ ᱥᱟᱵᱟ᱾ ᱱᱚᱜᱼᱚᱭ ᱠᱟᱹᱢᱤ ᱠᱟᱱᱟ ᱠᱤᱱ᱾ জয় জোহারে এন্ট্রি। ও, অ্যাকচুয়ালি ওটা তপশিলি বন্ধুর হবে। ᱮᱜᱳ᱾ ᱦᱮᱸ, ᱩᱱᱤ ᱡᱚᱛᱚ ᱠᱚ ᱟᱹᱜᱩ ᱪᱟᱵᱟᱭᱮᱫᱟ ᱠᱚ, ᱴᱟᱴᱠᱟ ᱠᱚ ᱵᱷᱮᱡᱟᱭᱮᱫ ᱞᱤᱧᱟ ᱠᱚ᱾ ᱡᱚᱛᱚ ᱯᱮ ᱟᱹᱜᱩ ᱪᱟᱵᱟᱭᱮᱫᱟ ᱥᱮ? ᱦᱮᱸ᱾ ᱱᱤᱛᱚᱜ ᱫᱚ ᱵᱟᱹᱞᱤᱧ ᱪᱟᱞᱟᱜ ᱠᱟᱱᱟ᱾ ᱛᱚ, ᱱᱚᱜᱼᱚᱭ ᱮᱱᱴᱨᱤ ᱦᱩᱭᱩᱜ ᱠᱟᱱᱟ᱾ ᱥᱟᱜᱮᱱ ᱥᱟᱠᱟᱢ ᱜᱟᱶᱛᱟ ᱠᱚ ᱮᱱᱴᱨᱤ ᱫᱟᱠᱚ ᱱᱤᱛᱚᱜ ᱫᱚ᱾ ᱠᱟᱱ ᱛᱟᱞᱮᱭᱟ᱾ ᱮ, ᱚᱢᱤ, ᱡᱚᱛᱚ ᱠᱚ ᱟᱹᱜᱩ ᱪᱟᱵᱟ ᱠᱮᱫᱟ ᱛᱚ, ᱦᱤᱡᱩᱜ ᱢᱮ᱾ ᱪᱮᱫ ᱩᱱᱟᱹᱜ ᱫᱟᱭᱟ ᱜᱮ ᱩᱠᱩᱨᱮᱢ ᱛᱤᱸᱜᱩ ᱟᱠᱟᱱᱟ? ᱮᱠᱫᱚᱢ ᱨᱮᱰᱤ ᱦᱩᱭ, ᱟᱨ ᱱᱤᱛᱚᱜ ᱡᱟᱦᱟᱸᱴᱟᱜ ᱠᱚ ᱠᱚᱨᱟᱣ ᱮᱫᱟ, ᱱᱩᱠᱩ ᱠᱚᱨᱟᱣ ᱦᱟᱸᱜ ᱟᱞᱮ᱾ ᱟᱨ ᱪᱮᱫ ᱤᱧ ᱞᱟᱹᱭᱟ, ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱡᱚᱛᱚ ᱪᱷᱚᱵᱤ ᱨᱮ ᱵᱮᱥᱛᱚ ᱟᱯᱟᱱ ᱟᱹᱯᱤᱱ᱾ ᱟᱨ ᱦᱟᱸᱰᱮ ᱢᱮᱱᱟᱜ ᱠᱚᱣᱟ ᱟᱥᱚᱞ ᱦᱚᱲ ᱫᱚ, ᱳᱭ ᱯᱤᱞᱩ᱾ ᱟᱨ ᱳᱭ ᱦᱩᱭᱩᱜ ᱠᱟᱱᱟᱭ ᱢᱚᱦᱟᱡᱚᱱ᱾ ᱚ, ᱦᱟᱱᱮ ᱛᱚ᱾ ᱟᱹᱰᱤ ᱫᱩᱠ, ᱱᱩᱭᱟᱜ ᱫᱚ ᱠᱳᱱᱳ ᱥᱟᱡᱟᱣ ᱥᱟᱯᱟᱵ ᱵᱟᱹᱱᱩᱜ ᱛᱟᱭᱟ᱾ ᱤᱧ ᱫᱚ ᱱᱟᱪᱟᱨ, ᱤᱧ ᱫᱚ ᱨᱮᱸᱜᱮᱡ ᱦᱚᱲ᱾ ᱮᱠᱫᱚᱢ ᱵᱟᱝ᱾ ᱤᱭᱟᱹ, ᱥᱤᱫᱩ ᱠᱟᱹᱱᱦᱩ ᱞᱮᱠᱟᱭ ᱧᱮᱞᱚᱜ ᱠᱟᱱᱟ, ᱵᱤᱨ᱾ ᱵᱤᱨ ᱜᱮ ᱟᱫᱚ ᱥᱟᱱᱛᱟᱲ ᱠᱟᱱᱟ᱾ करेंगे या मरेंगे, do or die. ᱱᱤᱛᱚᱜ ᱱᱚᱰᱮ ᱦᱟᱲᱟᱢ ᱦᱩᱭᱩᱜ ᱠᱟᱱᱟ᱾ ᱦᱟᱲᱟᱢᱚᱜ ᱠᱟᱱᱟᱢ? ᱟᱨ ᱱᱟᱛᱮ ᱢᱤᱫᱴᱟᱝ ᱪᱟᱞᱟᱜ ᱠᱟᱱᱟ ᱦᱟᱱᱛᱮ᱾ ᱡᱚᱱᱮ ᱠᱚ ᱡᱩᱛ ᱦᱩᱭᱱᱟ᱾ ᱟᱨ ᱩᱱᱤ ᱱᱚᱰᱮ ᱢᱤᱫᱴᱟᱝ ᱠᱮᱢᱮᱨᱟ ᱢᱮᱱ᱾ ᱢᱟ ᱴᱷᱤᱠ ᱜᱮᱭᱟ᱾ ᱩᱱᱤ ᱫᱚ ᱞᱟᱸᱜᱟ ᱪᱟᱵᱟᱭᱮᱱᱟᱭ ᱱᱤᱛᱚᱜ ᱫᱚ᱾ ᱮᱛᱚ ᱨᱮᱸᱜᱮᱡ, ᱟᱡ ᱩᱵ ᱦᱚᱸ ᱱᱚᱰᱮ ᱱᱟᱜ ᱧᱩᱨᱩ ᱪᱟᱵᱟ ᱟᱠᱟᱱ ᱛᱟᱭᱟ᱾ ᱟᱭ᱾ ᱴᱷᱤᱠ ᱠᱟᱹᱫᱤᱧ ᱯᱮ, ᱪᱮᱫᱟᱜ ᱯᱮ ᱚᱱᱠᱟ ᱠᱟᱹᱫᱤᱧᱟ? ᱚᱠᱚᱭ ᱚᱱᱠᱟ ᱟᱠᱟᱫ ᱢᱮᱭᱟ? ᱩᱵ, ᱟᱭ, ᱪᱮᱫ ᱠᱚ ᱞᱟᱹᱭᱟ? ᱟᱢᱨᱮᱱ ᱠᱩᱲᱤ ᱜᱤᱫᱟᱹᱨ ᱢᱮᱱᱟᱭᱟ, ᱟᱢ, ᱪᱮᱫ ᱠᱚ ᱞᱟᱹᱭᱟ? ᱵᱟᱹᱧ ᱠᱤᱢᱤᱱ ᱢᱮᱭᱟ᱾ ᱤᱧ ᱫᱚ, ᱟᱢ ᱤᱧᱮᱢ ᱠᱤᱢᱤᱱᱤᱧ ᱵᱟᱢ ᱠᱤᱢᱤᱱᱤᱧ, ᱟᱢᱨᱮᱱ ᱠᱚᱲᱟ ᱫᱚ ᱞᱟᱦᱟ ᱨᱤᱧ ᱯᱚᱴᱟᱣ ᱠᱟᱫᱮᱭᱟ᱾ ᱮᱨᱯᱚᱨ ᱯᱚᱭᱥᱟ ᱮᱢ ᱠᱟᱛᱮ ᱠᱚᱲᱟ ᱜᱤᱫᱽᱨᱟᱹ ᱵᱟᱹᱧ ᱫᱚᱦᱚᱭᱮᱭᱟ᱾ ᱱᱚᱣᱟ ᱴᱟᱜ ᱫᱚᱧ ᱞᱟᱜᱟᱭᱟ᱾ ᱴᱷᱤᱠ ᱟᱪᱷᱮ, ᱟᱫᱚ ᱚᱱᱟ ᱫᱚ ᱤᱧᱟᱹᱜ ᱠᱟᱨ ᱥᱟᱰᱤ ᱠᱟᱱᱟ ᱤᱧᱟᱹᱜ᱾ ᱛᱮᱦᱮᱧ ᱟᱹᱱᱤᱡ ᱵᱩᱡᱽ ᱮᱱᱟ ᱡᱮ, ᱪᱮᱫ ᱠᱚ ᱞᱟᱹᱭᱟ, ᱵᱟᱹᱡᱟᱹᱞ ᱟᱡ ᱜᱚᱜᱚᱣᱟᱜ ᱠᱟᱨ ᱥᱟᱡᱤ ᱛᱮᱜᱮ ᱵᱟᱹᱡᱟᱹᱞ ᱫᱚ ᱯᱩᱞᱤᱥ ᱴᱷᱮᱱᱮ ᱥᱟᱵ ᱦᱚᱪᱚ ᱞᱮᱱᱟ ᱟᱨ ᱮᱴᱟᱜ ᱫᱤᱥᱚᱢ ᱥᱮᱫ ᱠᱚ ᱯᱟᱪᱟᱨ ᱞᱮᱫᱮᱭᱟᱠᱚ᱾ ᱟᱢ ᱠᱷᱟᱹᱛᱤᱨ ᱛᱮᱜᱮ᱾ ᱜᱚᱢᱠᱮ, ᱵᱤᱨᱵᱷᱩᱢ ᱥᱟᱜᱮᱱ ᱥᱟᱠᱟᱢ ᱜᱟᱶᱛᱟᱣᱟᱜ ᱛᱤᱨᱮ ᱢᱟᱹᱱ ᱥᱟᱠᱟᱢ ᱥᱟᱶᱛᱮ ᱢᱤᱫᱴᱤᱱ ᱢᱮᱢᱮᱱᱴᱳ ᱪᱟᱞ ᱫᱟᱭ ᱟᱨᱴᱤᱳ ᱥᱟᱦᱮᱵᱽ ᱢᱟᱹᱱ ᱜᱳᱵᱤᱱᱫᱚ ᱱᱚᱱᱫᱤ ᱢᱚᱦᱟᱥᱚᱭ᱾ ᱵᱩᱡᱷᱟᱹᱣ ᱠᱮᱫᱟ? ᱪᱚᱞᱚ, ᱟᱞᱮᱭᱟᱜ ᱜᱟᱭᱟᱱ ᱫᱚ ᱛᱟᱦᱮᱸ ᱞᱮᱠᱟ ᱢᱩᱪᱟᱹᱫ ᱟᱠᱟᱱᱟ᱾ ᱱᱤᱛᱚᱜ ᱫᱚ ᱟᱫᱚ ᱪᱟᱣᱰᱤ ᱡᱚᱢ ᱠᱚ ᱮᱢᱚᱜ ᱟᱠᱚ, ᱚᱱᱟ ᱠᱚ ᱡᱚᱢ ᱠᱟᱛᱮ ᱪᱟᱞᱟᱜ ᱦᱩᱭᱩᱜᱼᱟ᱾ ᱫᱟᱠᱟ ᱡᱚᱢ ᱞᱮ ᱪᱟᱞᱟᱜ ᱠᱟᱱᱟ᱾ ᱟᱨ ᱚᱱᱟ ᱛᱟᱭᱚᱢ ᱥᱮᱫ ᱨᱮ ᱠᱤᱪᱷᱩ ᱜᱟᱱ ᱦᱚᱲ ᱢᱮᱱᱟᱜ ᱠᱚᱣᱟ, ᱡᱟᱦᱟᱸ ᱨᱮᱫᱚ ᱠᱷᱩᱵ ᱠᱚ ᱰᱤᱥᱴᱟᱵᱤᱧ ᱠᱟᱱᱟ ᱠᱚ, ᱵᱟᱹᱧ ᱵᱟᱲᱟᱭᱟ ᱪᱮᱫᱟᱜ᱾ ᱢᱟᱱᱮ ᱤᱧ ᱡᱟᱹᱱᱤᱡ ᱴᱷᱤᱠ ᱴᱷᱟᱠ ᱠᱚ ᱧᱮᱞ ᱯᱩᱨᱟᱹᱧ ᱠᱟᱱᱟ ᱠᱚ ᱵᱷᱤᱞᱮᱱ᱾ ᱟᱨ दोनों रे, I manage. ᱛᱚ ᱡᱚᱢ ᱞᱮ ᱪᱟᱞᱟᱜ ᱞᱟᱹᱜᱤᱫ ᱞᱮ, ᱡᱚᱢ ᱟᱞᱮ ᱟᱨ ᱚᱲᱟᱜ ᱞᱮ ᱪᱟᱞᱟᱜᱼᱟ ᱛᱮᱦᱮᱧ ᱫᱚ᱾ What about this is? ᱤᱧ ᱫᱚ ᱵᱞᱚᱜ ᱤᱧ ᱠᱚᱨᱟᱣ ᱮᱫᱟ᱾ ᱟᱨ ᱱᱚᱣᱟ ᱫᱷᱟᱨᱮ ᱱᱩᱠᱤᱱ ᱠᱚᱭᱚᱜ ᱠᱤᱱ ᱯᱮ, ᱪᱮᱫ ᱠᱤᱱ ᱪᱤᱠᱟᱹᱭ ᱫᱟᱠᱤᱱ, ᱵᱷᱤᱰᱤᱭᱳ ᱠᱤᱱ ᱧᱮᱞ ᱮᱫᱟ᱾ ᱚᱱᱟ ᱵᱮᱜᱽ ᱫᱮᱥᱮ᱾ ᱛᱟᱦᱮᱱ ᱠᱟᱱᱟ ᱥᱮ? ᱛᱟᱦᱮᱸ ᱫᱚ ᱵᱟᱝ ᱥᱟᱱᱟᱧ ᱠᱟᱱᱟ ᱩᱱᱟᱹᱜ ᱢᱚᱱ ᱫᱤᱭᱮ ᱫᱚ᱾ ᱵᱷᱟᱭ, ᱞᱟᱝᱛᱤᱛᱤ᱾ ᱞᱟᱝᱛᱤᱛᱤ ᱛᱟᱦᱮᱱ ᱠᱟᱱᱟ ᱟᱨ ᱚᱠᱚᱭ? ᱟᱨ ᱚᱠᱚᱭ? ᱟᱪᱪᱷᱟ, ᱛᱟᱣ ᱟᱨ ᱵᱟᱹᱦᱩ᱾ ᱟᱨ, ᱦᱮᱸ᱾ ᱛᱤᱱᱟᱹᱜ ᱦᱚᱲ ᱛᱟᱦᱮᱱᱟ ᱴᱷᱟᱹᱭ ᱢᱮᱱᱟᱜᱼᱟ? ᱱᱩᱭ ᱫᱚ ᱪᱮᱫᱟᱜ ᱛᱟᱦᱮᱱᱟ? ᱱᱩᱭ ᱫᱚ ᱟᱭᱟᱜ ᱚᱲᱟᱜ ᱪᱟᱞᱟᱣ ᱦᱚᱪᱚᱱᱟ᱾ ᱤᱧ ᱫᱚ ᱵᱟᱭ ᱛᱟᱦᱮᱱᱟ᱾ ᱢᱚᱬᱮ ᱦᱚᱲ ᱠᱟᱱ᱾ ᱚᱵᱷᱤᱡᱤᱛ᱾ ᱟᱢ ᱥᱩᱫᱷᱩ ᱩᱭᱩ ᱛᱮ ᱟᱹᱜᱩ ᱦᱚᱴᱚ ᱞᱮᱢᱮ᱾ ᱟᱢᱮᱢ ᱛᱟᱦᱮᱱ ᱠᱟᱱᱟ᱾ ᱟᱨ ᱚᱠᱚᱭ ᱛᱟᱦᱮᱱᱟ? ᱛᱟᱦᱮᱱ ᱢᱮᱭᱟ? ᱟᱢ ᱛᱟᱦᱮᱱᱟᱢ? ᱟᱢ? ᱛᱟᱦᱞᱮ ᱟᱞᱮ ᱫᱚ ᱮᱠᱞᱟ ᱚᱠᱟ ᱨᱮᱞᱮ ᱪᱤᱠᱟᱹ ᱵᱟᱲᱟᱭᱟ? ᱟᱢ ᱵᱟᱢ ᱛᱟᱦᱮᱱᱟ? ᱫᱟᱫᱟ ᱦᱤᱡᱩᱜ ᱟᱭ ᱛᱚ ᱦᱟᱸᱜ, ᱤᱭᱟᱹ, ᱯᱨᱚᱫᱤᱯ ᱫᱟ? ᱩᱱᱠᱩ ᱫᱚ ᱥᱮᱢᱤᱱᱟᱨ ᱠᱚ ᱪᱮᱫ ᱠᱚ ᱢᱮᱱᱟᱜ ᱛᱟᱠᱚᱣᱟ᱾ ᱪᱚᱞᱚ ᱢᱟ, ᱡᱚᱢ ᱞᱮ ᱦᱮᱡ ᱟᱠᱟᱱᱟ ᱟᱨ ᱠᱚᱭᱚᱜ ᱯᱮ ᱱᱩᱠᱤᱱ ᱥᱮᱞᱤᱵᱨᱤᱴᱤ ᱦᱚᱲ ᱛᱚ, ᱚᱱᱟ ᱦᱚᱛᱮᱡ ᱛᱮ ᱢᱮᱫᱦᱟ ᱠᱚ ᱮᱥᱮᱫ ᱵᱟᱲᱟᱭ ᱛᱟᱭ ᱜᱮᱭᱟ ᱱᱚᱝᱠᱟ ᱜᱮ᱾ ᱛᱮᱦᱮᱧ ᱫᱚ ᱚᱲᱟᱜ ᱪᱟᱞᱟᱣ ᱵᱟᱝ ᱦᱩᱭ ᱞᱮᱱᱟ, ᱡᱚᱛᱚ ᱦᱚᱲ ᱫᱚ ᱵᱟᱝ, ᱠᱤᱪᱷᱩ ᱜᱟᱱ ᱞᱮ ᱛᱟᱦᱮᱸᱭᱮᱱᱟ᱾ ᱱᱚᱸᱰᱮ ᱠᱩᱲᱤ ᱫᱟᱫᱩ, ᱤᱧ ᱟᱨ ᱵᱟᱹᱦᱩ ᱞᱤᱧ ᱛᱟᱦᱮᱸ ᱠᱟᱱᱟ, ᱟᱨ ᱦᱩᱭᱩᱜ ᱠᱟᱱᱟ, ᱠᱚᱲᱟᱫᱮᱨ ᱢᱚᱫᱽᱫᱷᱮ ᱨᱮᱫᱚ ᱚᱵᱷᱤᱡᱤᱛ ᱫᱟ, ᱟᱨᱣᱟᱞ ᱫᱟ, ᱟᱨ ᱚᱠᱚᱭ ᱠᱚᱪᱚᱝ ᱠᱚ ᱛᱟᱦᱮᱸ ᱠᱟᱱᱟ ᱡᱟᱠᱜᱮ᱾ ᱛᱚ ᱱᱚᱸᱰᱮ ᱛᱟᱦᱮᱱ ᱞᱟᱹᱜᱤᱫ ᱜᱮ ᱡᱚᱛᱚ ᱦᱚᱲ ᱱᱚᱸᱰᱮ ᱮᱢ ᱠᱟᱜ ᱠᱚᱣᱟ ᱠᱚ ᱨᱩᱢ ᱟᱞᱟᱫᱟ ᱟᱞᱟᱫᱟ, ᱚᱱᱠᱟ ᱰᱟᱵᱚᱞ ᱵᱮᱰ ᱠᱟᱱᱟ, ᱵᱷᱟᱜᱮ ᱵᱮᱵᱚᱥᱛᱷᱟ ᱫᱚ ᱵᱷᱟᱜᱮ ᱜᱮ ᱢᱮᱱᱟᱜᱼᱟ᱾ ᱛᱚ ᱪᱚᱞᱚ, ᱡᱟᱹᱥᱛᱤ ᱠᱤᱪᱷᱩ ᱵᱟᱹᱧ ᱞᱟᱹᱭᱟ, ᱵᱟᱹᱧ ᱞᱟᱹᱭ ᱫᱟᱲᱮᱭᱟᱜ ᱠᱟᱱᱟ ᱯᱨᱟᱭᱤᱡᱽ ᱪᱮᱫ ᱧᱟᱢᱚᱜᱼᱟ, ᱠᱟᱨᱚᱱ ᱚᱛᱚᱴᱟ ᱦᱚᱭᱛᱳ ᱵᱷᱟᱜᱮ ᱵᱟᱝ ᱦᱩᱭ ᱠᱟᱱ ᱛᱟᱞᱮᱭᱟ, ᱠᱟᱨᱚᱱ ᱵᱩᱡᱮᱫ ᱜᱮᱭᱟ ᱯᱮ ᱛᱚ, ᱱᱟᱨᱵᱷᱟᱥ᱾ ᱛᱚ ᱡᱟᱠ ᱜᱮ, ᱠᱚᱨᱟᱣ ᱠᱟᱫᱟᱞᱮ, ᱱᱤᱭᱟᱹ ᱜᱮ ᱢᱟᱨᱟᱝ ᱠᱟᱛᱷᱟ, ᱱᱚᱰᱮ ᱵᱮᱞᱮ ᱦᱮᱡ ᱫᱟᱲᱮ ᱠᱟᱫᱟ, ᱚᱱᱟ ᱠᱷᱚᱱᱟᱜ ᱵᱟᱹᱲᱛᱤ ᱟᱨ ᱪᱮᱫ ᱤᱧ ᱞᱟᱹᱭᱟ᱾ ᱛᱚ ᱪᱚᱞᱚ, ᱱᱤᱛᱚᱜ ᱫᱚ ᱯᱷᱨᱮᱥ ᱵᱟᱲᱟ ᱦᱩᱭᱩᱜᱼᱟ ᱟᱨ ᱡᱟᱹᱯᱤᱫ ᱦᱩᱭᱩᱜᱼᱟ, ᱠᱟᱨᱚᱱ ᱧᱤᱫᱟᱹ ᱠᱟᱱᱟ, ᱟᱹᱰᱤᱴᱟ ᱜᱮ ᱧᱤᱫᱟᱹ ᱠᱟᱱᱟ, 10ᱴᱟ ᱞᱮᱠᱟ ᱵᱟᱡᱟᱣ ᱠᱟᱱᱟ, 10ᱴᱟ 9᱾ ᱛᱚ ᱪᱟᱞᱟᱜ, ᱟᱫᱚ ᱪᱮᱫ, ᱡᱟᱹᱯᱤᱫ ᱦᱩᱭᱩᱜᱼᱟ ᱟᱨ ᱜᱟᱯᱟ ᱥᱮᱛᱟᱜ ᱨᱮ ᱟᱨᱚ ᱪᱟᱞᱟᱜ ᱦᱩᱭᱩᱜᱼᱟ, ᱫᱟᱹᱲ ᱵᱟᱲᱟᱭ ᱦᱩᱭᱩᱜᱼᱟ ᱠᱟᱹᱴᱤᱡ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱫᱟ᱾ ᱡᱚᱛᱚ ᱦᱚᱲ ᱥᱟᱹᱜᱩᱱ ᱧᱤᱫᱟᱹ ᱟᱨ ᱥᱟᱹᱜᱩᱱ ᱡᱚᱦᱟᱨ᱾